ᱟᱵᱚ ᱥᱟᱶᱛᱟ ᱨᱮᱱᱟᱜ ᱞᱮᱠ ᱞᱮᱠᱟᱛᱮ ᱟᱺᱜᱤᱨ ᱧᱟᱯᱟᱢ ᱵᱟᱯᱞᱟ ᱟᱨ ᱵᱟᱝᱢᱟ ᱜᱩᱲᱫᱟᱹᱣ ᱧᱟᱯᱟᱢ ᱵᱟᱯᱞᱟ ᱨᱮ ᱪᱮᱫ ᱞᱮᱠᱟ ᱜᱚᱱᱯᱚᱱ ᱠᱚ ᱥᱤᱫᱤᱭᱟ, ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱟᱹᱛᱩ ᱵᱟᱦᱮᱨ ᱨᱮ ᱱᱤᱛᱚᱝ ᱫᱚ ᱞᱟᱡ ᱦᱟᱹᱥᱩ, ᱵᱚᱦᱚᱜ ᱦᱟᱹᱥᱩ ᱠᱩᱞᱤ ᱠᱟᱛᱮ ᱦᱚᱨ ᱮᱥᱮᱫ, ᱜᱟᱸᱰᱮ ᱮᱥᱮᱫ ᱨᱟᱭᱵᱟᱨ ᱠᱤᱱ ᱠᱚ, ᱚᱱᱟ ᱥᱟᱞᱟᱜ ᱛᱮ ᱫᱟᱫᱟ ᱛᱮᱠᱚ ᱠᱚ ᱠᱩᱞᱤᱭᱮᱫ ᱠᱚᱣᱟ᱾ ᱱᱚᱰᱮ ᱠᱷᱚᱱ ᱜᱮ ᱵᱤᱫᱟᱹᱭ ᱡᱚᱦᱟᱨ ᱫᱚ ᱱᱟᱦᱟᱜ ᱠᱚ ᱡᱚᱦᱟᱨ ᱟᱠᱚ ᱠᱟᱱᱟ᱾ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱞᱮ ᱥᱮᱱᱚᱜ ᱠᱟᱱᱟ ᱟᱹᱠᱷᱩᱯᱟᱲ ᱜᱚᱱᱚᱝ ᱥᱤᱫᱤ, ᱟᱨ ᱟᱞᱮ ᱫᱚ ᱱᱟᱦᱟᱜ ᱫᱟᱫᱟᱜ ᱠᱚ ᱠᱟᱱᱟᱞᱮ᱾ ᱟᱹᱠᱷᱩᱯᱟᱲ ᱟᱹᱛᱩ ᱵᱟᱦᱮᱨ ᱨᱮ ᱪᱮᱫ ᱞᱮᱠᱟ ᱠᱚ ᱵᱮᱵᱷᱟᱨᱮᱫ ᱞᱮᱭᱟ, ᱫᱮᱞᱟ ᱵᱚᱱ ᱧᱮᱞᱟ᱾ ᱟᱹᱛᱩ ᱵᱟᱦᱮᱨ ᱠᱷᱚᱱ ᱱᱤᱛᱚᱝ ᱫᱚ ᱟᱹᱥᱟᱹᱢᱤ ᱚᱲᱟᱜ ᱠᱚ ᱤᱫᱤᱭᱮᱫ ᱞᱮᱭᱟ᱾ ᱡᱚᱛᱚ ᱠᱷᱚᱱ ᱢᱟᱲᱟᱝ ᱨᱮᱫᱚ ᱨᱟᱭᱵᱟᱨᱤᱡ ᱢᱮᱱᱟᱭᱟ, ᱩᱱᱤ ᱜᱮ ᱱᱟᱦᱟᱜ ᱮ ᱟᱹᱭᱩᱨ ᱤᱫᱤᱭᱮᱫ ᱞᱮᱭᱟ᱾ ᱫᱟᱫᱟ ᱛᱮᱠᱚ ᱪᱮᱫ ᱞᱮᱠᱟ ᱠᱚ ᱥᱮᱨᱮᱧᱮᱜᱼᱟ, ᱫᱮᱞᱟ ᱵᱚ ᱟᱸᱡᱚᱢᱟ᱾ ᱢᱤᱥᱨᱟ ᱜᱚᱫᱟᱹᱧ, ᱯᱮᱲᱟ ᱜᱚᱫᱟᱹᱧ, ᱦᱚᱲ ᱜᱚᱫᱟᱹᱧ, ᱜᱚᱲᱟᱱ ᱜᱚᱫᱟᱹᱧ, ᱜᱟᱱᱮ ᱜᱟᱱᱮ ᱦᱤᱥᱟᱹᱵ ᱧᱟᱢᱟ᱾ ᱟᱹᱥᱟᱹᱢᱤ ᱚᱲᱟᱜ ᱨᱮ ᱢᱤᱦᱩ ᱟᱨ ᱜᱚᱲᱟ ᱪᱤᱱᱦᱟᱹᱣ ᱞᱮᱠᱟᱛᱮ ᱥᱟᱹᱜᱩᱱ ᱞᱚᱴᱟ ᱫᱟᱜ ᱥᱟᱶᱛᱮ ᱢᱟᱹᱡᱷᱤ ᱵᱟᱵᱟ ᱥᱟᱢᱟᱝ ᱨᱮ ᱫᱚᱲᱚᱢ ᱠᱟᱛᱮ ᱞᱚᱴᱟ ᱫᱟᱜ ᱱᱚᱝᱠᱟ ᱜᱮ ᱯᱩᱨᱪᱷᱟᱹ ᱜᱮ ᱛᱟᱦᱮᱱᱟ ᱪᱮ ᱵᱚᱠᱚᱞ ᱵᱚᱰᱮᱜᱼᱟ, ᱚᱱᱟ ᱠᱚ ᱠᱩᱞᱤ ᱠᱟᱱᱟ ᱠᱩᱲᱤ ᱜᱤᱫᱽᱨᱟᱹ᱾ ᱤᱱᱟᱹ ᱛᱟᱭᱚᱢ ᱫᱟᱫᱟ ᱛᱮᱠᱚ ᱠᱚ ᱫᱟᱨᱟᱢ ᱫᱟᱜ ᱠᱚᱣᱟ᱾ ᱱᱤᱛᱚᱝ ᱫᱚ ᱠᱚᱲᱟ ᱯᱟᱥᱴᱟ ᱢᱟᱹᱡᱷᱤ ᱟᱨ ᱠᱩᱲᱤ ᱯᱟᱥᱴᱟ ᱢᱟᱹᱡᱷᱤ ᱵᱷᱤᱛᱟᱹᱨ ᱨᱮ ᱛᱚᱯᱟᱜ ᱟᱠᱟᱱ ᱜᱚᱱᱯᱚᱱ ᱟᱨ ᱢᱟᱞᱡᱷᱟᱞ ᱠᱚ ᱧᱮᱞᱟ᱾ ᱥᱟᱹᱠᱷᱤ ᱥᱚᱵᱷᱟ ᱞᱮᱠᱟᱛᱮ ᱢᱚᱬᱮ ᱦᱚᱲ ᱠᱚ ᱛᱟᱦᱮᱱᱟ᱾ ᱱᱚᱰᱮ ᱦᱚᱸ ᱠᱚᱲᱟ ᱯᱟᱥᱴᱟ ᱢᱚᱬᱮ ᱦᱚᱲ ᱟᱨ ᱠᱩᱲᱤ ᱯᱟᱥᱴᱟ ᱢᱚᱬᱮ ᱦᱚᱲ ᱥᱮᱨᱮᱧ ᱦᱮᱯᱨᱟᱣ, ᱠᱩᱫᱩᱢ, ᱵᱷᱤᱞᱠᱤ ᱦᱮᱯᱨᱟᱣ ᱟᱠᱚ᱾ ᱪᱮᱫ ᱞᱮᱠᱟ ᱠᱚ ᱥᱮᱨᱮᱧ ᱦᱮᱯᱨᱟᱣ ᱠᱟᱱᱟ, ᱫᱮᱞᱟ ᱵᱚ ᱟᱸᱡᱚᱢᱟ᱾ ᱱᱚᱝᱠᱟ ᱜᱮ ᱵᱟᱯᱞᱟ ᱠᱚᱨᱮ ᱦᱟᱨᱟ ᱜᱤᱫᱽᱨᱟᱹ ᱠᱚ ᱦᱟᱺᱰᱤ ᱧᱩ ᱠᱚ ᱯᱟᱹᱨᱠᱟᱹᱣᱚᱜᱼᱟ᱾ ᱱᱩᱭ ᱱᱚᱰᱮ ᱧᱩᱧᱩ ᱠᱟᱱᱟᱭ᱾ ᱥᱟᱵᱟᱥ ᱵᱮᱴᱟ᱾ ᱯᱟᱞᱟᱴ ᱥᱟᱵ ᱟᱨ ᱢᱤᱦᱩ ᱧᱮᱞ ᱵᱷᱤᱛᱨᱤ ᱨᱮ ᱱᱟᱥᱮᱱᱟᱜ ᱫᱚ ᱜᱮᱯ ᱛᱟᱦᱮᱸ ᱧᱚᱜᱚᱜ ᱠᱟᱱᱟ, ᱚᱱᱟ ᱵᱷᱤᱛᱨᱤ ᱨᱮ ᱫᱟᱫᱟ ᱛᱟᱠᱚ ᱫᱚᱠᱚ ᱮᱱᱮᱡ ᱠᱟᱱᱟ᱾ ᱫᱮᱞᱟ ᱵᱚ ᱧᱮᱞ ᱠᱚᱣᱟ ᱪᱮᱫ ᱞᱮᱠᱟ ᱠᱚ ᱮᱱᱮᱡ ᱠᱟᱱᱟ᱾ ᱢᱟᱞ ᱡᱷᱟᱞ ᱧᱮᱞ ᱛᱟᱭᱚᱢ ᱫᱟᱫᱟ ᱛᱟᱠᱚ ᱯᱟᱞᱟᱴ ᱠᱚ ᱥᱟᱵᱟ, ᱤᱱᱟᱹ ᱛᱟᱭᱚᱢ ᱜᱚᱱᱚᱝ ᱢᱤᱦᱩ ᱧᱮᱧᱮᱞ ᱠᱚ ᱚᱰᱚᱠᱚᱜᱼᱟ᱾ ᱱᱤᱛᱚᱝ ᱫᱚ ᱢᱤᱦᱩ ᱧᱮᱞ ᱚᱰᱚᱠᱚᱜ ᱠᱟᱱᱟ ᱠᱚ᱾ ᱞᱮᱠ ᱞᱮᱠᱟᱛᱮ ᱡᱚᱛᱚ ᱠᱷᱚᱱ ᱢᱟᱲᱟᱝ ᱨᱮᱫᱚ ᱠᱚᱲᱟᱭᱤᱡ ᱡᱟᱱᱟᱢ ᱟᱭᱳ, ᱤᱱᱟᱹ ᱛᱟᱭᱚᱢ ᱢᱟᱹᱢᱤ ᱛᱮᱫ, ᱚᱱᱟ ᱛᱟᱭᱚᱢ ᱢᱟᱨᱟᱝ ᱟᱭᱳ ᱠᱚ, ᱦᱚᱯᱚᱱ ᱟᱭᱳ ᱠᱚ, ᱤᱱᱟᱹ ᱯᱚᱨᱮ ᱟᱠᱚᱨᱮᱱ ᱯᱮᱲᱟ ᱯᱩᱨᱵᱷᱩ ᱠᱚ ᱡᱟᱦᱟᱸ ᱜᱮ ᱢᱮᱱᱟᱜ ᱠᱚᱣᱟ᱾ ᱛᱟᱞᱟ ᱨᱮᱫᱚ ᱵᱟᱹᱦᱩ ᱠᱩᱲᱤ ᱞᱚᱴᱟ ᱫᱟᱜ ᱮ ᱥᱟᱵ ᱠᱟᱜᱼᱟ ᱟᱨ ᱡᱚᱛᱚ ᱦᱚᱲ ᱞᱩᱦᱩᱠ ᱞᱩᱦᱩᱠ ᱛᱮᱠᱚ ᱚᱰᱚᱠᱚᱜᱼᱟ᱾ ᱜᱚᱱᱚᱝ ᱢᱤᱦᱩ ᱧᱮᱞ ᱡᱚᱦᱚᱜ ᱜᱮ ᱨᱟᱹᱥᱠᱟᱹ ᱫᱚ ᱵᱩᱡᱷᱟᱹᱜᱼᱟ᱾ ᱛᱚ ᱱᱚᱛᱮ ᱨᱮ ᱠᱚᱲᱟ ᱫᱟᱫᱟ ᱛᱟᱠᱚ ᱠᱚ ᱥᱮᱨᱮᱧᱟ, ᱱᱟᱛᱮ ᱨᱮ ᱛᱩᱢᱫᱟᱜ ᱨᱩᱜᱼᱟ, ᱱᱚᱛᱮ ᱨᱮᱠᱚ ᱮᱱᱮᱡ ᱡᱚᱝᱟᱜᱼᱟ, ᱟᱭᱳ ᱛᱟᱠᱚ ᱠᱚ ᱟᱹᱪᱩᱨᱚᱜᱼᱟ᱾ ᱟᱨ ᱱᱤᱛᱚᱝ ᱫᱚᱠᱚ ᱥᱮᱨᱮᱧᱮᱜᱼᱟ ᱫᱟᱫᱟ ᱛᱟᱠᱚ᱾ ᱱᱚᱣᱟ ᱥᱚᱢᱚᱭ ᱨᱮᱜᱮ ᱨᱟᱹᱥᱠᱟᱹ ᱫᱚ ᱵᱩᱡᱷᱟᱹᱜᱼᱟ᱾ ᱛᱚ ᱧᱮᱞ ᱟᱵᱚ ᱪᱮᱫ ᱞᱮᱠᱟ ᱠᱚ ᱥᱮᱨᱮᱧᱮᱜᱼᱟ᱾ ᱱᱤᱛᱚᱝ ᱫᱚᱠᱚ ᱟᱹᱪᱩᱨ ᱯᱩᱨᱟᱹᱣ ᱟᱠᱟᱱᱟ ᱟᱨ ᱱᱤᱛᱚᱝ ᱫᱚᱠᱚ ᱪᱩᱢᱟᱹᱲᱟᱭ ᱠᱟᱱᱟ ᱰᱟᱹᱨᱤ᱾ ᱡᱚᱛᱚ ᱠᱷᱚᱱ ᱢᱟᱲᱟᱝ ᱨᱮᱫᱚ ᱱᱚᱰᱮ ᱦᱚᱸ ᱟᱡᱤᱡ ᱡᱟᱱᱟᱢ ᱟᱭᱳ ᱱᱟᱦᱟᱜ ᱡᱟᱦᱟᱸᱭ, ᱩᱱᱤ ᱪᱩᱢᱟᱹᱲᱟᱭᱮᱭᱟᱭ᱾ ᱱᱩᱠᱤᱱ ᱫᱚᱠᱤᱱ ᱢᱟᱦᱨᱟ ᱠᱟᱱᱟ ᱟᱨ ᱵᱟᱝᱢᱟ ᱰᱟᱹᱨᱤ ᱞᱟᱜᱟ ᱠᱤᱱ ᱠᱟᱱᱟ ᱠᱤᱱ᱾ ᱱᱩᱠᱤᱱ ᱫᱚ ᱜᱟᱹᱫᱷᱤ ᱠᱤᱱᱟ ᱠᱚ, ᱯᱟᱹᱫᱷᱤ ᱠᱤᱱᱟ ᱠᱚ, ᱫᱷᱤᱨᱤ ᱪᱮᱛᱟᱱ ᱨᱮᱠᱚ ᱫᱩᱲᱩᱵ ᱠᱤᱱᱟ᱾ ᱱᱩᱠᱤᱱᱟᱜ ᱠᱩᱲᱟᱹᱭ ᱠᱚᱫᱚ ᱱᱚᱰᱮ ᱜᱮᱠᱚ ᱟᱹᱜᱩ ᱟᱹᱠᱤᱱᱟ, ᱦᱟᱺᱰᱤ ᱠᱚ ᱮᱢᱟᱱ ᱠᱚ, ᱟᱨ ᱪᱟᱣᱞᱮ ᱠᱚ, ᱰᱟᱹᱨᱤ ᱞᱟᱜᱟ ᱪᱟᱣᱞᱮ ᱟᱨ ᱫᱟᱹᱞ ᱠᱚ, ᱫᱚᱠᱛᱟ ᱠᱚ, ᱥᱟᱱᱟᱢ ᱡᱤᱱᱤᱥ ᱱᱩᱠᱩ ᱫᱚᱠᱚ ᱮᱢᱟ ᱠᱤᱱᱟ᱾ ᱵᱟᱨᱮᱛ ᱛᱮᱫ ᱜᱚᱱᱚᱝ ᱢᱤᱦᱩᱭ ᱪᱮᱴᱟᱜ ᱮ ᱠᱟᱱᱟ ᱟᱨ ᱚᱱᱟ ᱥᱟᱞᱟᱜ ᱛᱮ ᱥᱩᱱᱩᱢ ᱠᱚᱭ ᱚᱡᱚᱜ ᱟᱭᱟ ᱟᱨ ᱮ ᱡᱚᱦᱟᱨ ᱟᱭᱟ᱾ ᱱᱤᱛᱚᱝ ᱫᱚ ᱢᱤᱦᱩ ᱧᱮᱞ ᱯᱚᱨᱮ ᱫᱟᱫᱟ ᱛᱟᱠᱚ ᱡᱟᱸᱜᱟ ᱫᱟᱜ ᱠᱚᱣᱟ ᱠᱚ᱾ ᱛᱚ ᱱᱚᱜᱼᱚ ᱱᱚᱝᱠᱟ ᱠᱚ ᱡᱟᱸᱜᱟ ᱫᱟᱜᱮᱫ ᱠᱚᱣᱟ ᱱᱟᱰᱮ ᱵᱷᱩᱞᱩ ᱵᱷᱤᱲᱟᱹᱣ ᱫᱷᱟᱹᱨᱤᱡ᱾ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱫᱟ, ᱠᱚᱢᱮᱱᱴ ᱠᱟᱛᱮ ᱵᱚ ᱞᱟᱹᱭᱟ᱾ ᱵᱷᱤᱰᱤᱭᱳ ᱵᱚ ᱞᱟᱭᱤᱠᱟ, ᱥᱮᱭᱟᱨᱟ, ᱟᱨ ᱱᱟᱣᱟ ᱜᱮ ᱡᱟᱦᱟᱸᱭ ᱜᱮ ᱱᱚᱣᱟ ᱪᱮᱱᱮᱞ ᱛᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱡᱟᱦᱟᱸ ᱛᱤᱱ ᱨᱤᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱡᱚᱛᱚ ᱠᱷᱚᱱ ᱢᱟᱲᱟᱝ ᱨᱮ ᱥᱮᱴᱮᱨᱚᱜᱼᱟ ᱟᱨ ᱵᱷᱤᱰᱤᱭᱳ ᱧᱮᱞ ᱨᱮᱱᱟᱜ ᱥᱩᱡᱳᱜᱽ ᱡᱚᱛᱚ ᱠᱷᱚᱱ ᱢᱟᱲᱟᱝ ᱨᱮᱵᱚ ᱧᱟᱢ ᱫᱟᱲᱮᱭᱟᱜᱼᱟ᱾ ᱛᱚ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾